ᱤᱧ ᱫᱚ ᱠᱟᱹᱭ ᱟᱸᱜᱚᱪ ᱵᱟᱹᱧ ᱵᱟᱰᱟᱭᱟ, ᱚᱠᱟ ᱞᱮᱠᱟ ᱨᱚᱲ ᱦᱩᱭᱩᱜᱼᱟ᱾ ᱥᱟᱹᱨᱤᱜᱮ ᱠᱟᱹᱭ ᱟᱸᱜᱚᱪ ᱵᱟᱰᱟᱭ ᱥᱟᱱᱟᱧ ᱠᱟᱱᱟ ᱪᱮᱫ ᱠᱟᱱᱟ ᱟᱨ ᱚᱠᱟ ᱞᱮᱠᱟᱧ ᱠᱟᱹᱭ ᱟᱸᱜᱚᱪ ᱞᱮᱨᱮ ᱤᱧᱟᱹᱜ ᱢᱚᱱᱮ ᱛᱤᱧ ᱫᱚ ᱦᱟᱞᱠᱟᱜᱼᱟ᱾ ᱠᱟᱹᱭ ᱟᱸᱜᱚᱪ, ᱠᱟᱹᱭ ᱟᱸᱜᱚᱪ ᱫᱚ ᱪᱮᱫ ᱠᱟᱱᱟ? ᱠᱟᱹᱭ ᱟᱸᱜᱚᱪ ᱠᱟᱛᱷᱟ ᱟᱸᱡᱚᱢ ᱛᱮᱜᱮ ᱚᱠᱟ ᱞᱮᱠᱟ ᱪᱚᱝ ᱢᱚᱱ ᱵᱷᱤᱛᱨᱤ ᱨᱮᱧ ᱟᱹᱭᱠᱟᱹᱣ ᱮᱫᱟ᱾ ᱫᱮᱞᱟ ᱦᱤᱡᱩᱜ ᱯᱮ ᱟᱨ ᱢᱚᱱᱮ ᱞᱟᱜᱟᱣ ᱠᱟᱛᱮ ᱵᱚ ᱟᱸᱡᱚᱢᱟ ᱠᱟᱹᱭ ᱪᱮᱫ ᱞᱮᱠᱟ ᱠᱚ ᱟᱸᱜᱚᱪᱟ᱾ ᱫᱮᱞᱟ ᱢᱚᱱᱮ ᱞᱟᱜᱟᱣ ᱠᱟᱛᱮ ᱵᱚ ᱟᱸᱡᱚᱢᱟ᱾ ᱡᱚᱭ ᱢᱟᱹᱥᱤ ᱡᱤᱥᱩ ᱢᱟᱨᱟᱝ, ᱦᱮ ᱠᱷᱨᱤᱥᱴᱮᱱ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱠᱚ᱾ ᱛᱤᱦᱤᱧ ᱫᱚᱵᱚ ᱪᱮᱫᱟ ᱠᱟᱹᱭ ᱟᱸᱜᱚᱪ, ᱠᱟᱹᱭ ᱚᱠᱟ ᱞᱮᱠᱟ ᱵᱚ ᱟᱸᱜᱚᱪᱟ᱾ ᱚᱠᱚᱭ ᱫᱚ ᱠᱟᱹᱭ ᱟᱸᱜᱚᱪ ᱵᱚᱱ ᱵᱟᱰᱟᱭᱟ ᱟᱨ ᱚᱠᱚᱭ ᱫᱚ ᱵᱟᱵᱚᱱ ᱵᱟᱰᱟᱭᱟ᱾ ᱚᱠᱚᱭ ᱠᱚ ᱵᱟᱵᱚᱱ ᱵᱟᱰᱟᱭ, ᱩᱱᱠᱩ ᱠᱚᱫᱚ ᱱᱚᱰᱮ ᱠᱷᱚᱡ ᱪᱮᱫ ᱛᱟᱵᱚᱱ ᱯᱮ ᱪᱮᱫ ᱞᱮᱠᱟ ᱠᱟᱹᱭ ᱟᱸᱜᱚᱪ ᱦᱩᱭᱩᱜᱼᱟ ᱢᱮᱱᱛᱮ᱾ ᱠᱟᱹᱭ ᱟᱸᱜᱚᱪ ᱨᱮᱭᱟᱜ ᱫᱷᱟᱨᱟ ᱫᱚ ᱠᱚᱭᱡᱚᱝ ᱯᱩᱛᱷᱤ ᱨᱮᱦᱚᱸ ᱚᱞ ᱢᱮᱱᱟᱜᱼᱟ᱾ ᱟᱫᱚ ᱤᱧ ᱫᱚ ᱠᱚᱭᱡᱚᱝ ᱯᱩᱛᱷᱤ ᱨᱮ ᱞᱮᱠᱟ ᱫᱚ ᱵᱟᱹᱧ ᱪᱮᱫ ᱟᱵᱚᱱᱟ᱾ ᱤᱧ ᱚᱠᱟ ᱞᱮᱠᱟᱧ ᱠᱟᱹᱭ ᱟᱸᱜᱚᱪᱮᱫ ᱠᱟᱱᱟ, ᱚᱱᱟᱧ ᱞᱟᱹᱭ ᱪᱮᱫ ᱟᱵᱚᱱᱟ᱾ ᱱᱤᱛᱚᱜ ᱟᱢᱟᱜ ᱢᱚᱱᱮᱭ ᱢᱮᱱᱟ, ᱤᱧ ᱢᱟᱪᱚ ᱵᱟᱹᱧ ᱠᱟᱹᱭ ᱟᱠᱟᱫ, ᱟᱨ ᱤᱧᱦᱚᱸ ᱠᱟᱹᱭ ᱟᱸᱜᱚᱪ ᱪᱮᱠᱟ ᱡᱟᱹᱨᱩᱲᱤᱧᱟᱹ? ᱤᱧ ᱢᱮᱱᱟ, ᱦᱮᱸ, ᱡᱟᱹᱨᱩᱲᱟᱢᱟ᱾ ᱟᱵᱚ ᱫᱚᱵᱚ ᱵᱟᱰᱟᱭ ᱜᱮᱭᱟ, ᱠᱚᱞᱡᱚᱝ ᱯᱩᱛᱷᱤ ᱨᱮ ᱚᱞ ᱢᱮᱱᱟᱜ ᱤᱥᱥᱚᱨᱟᱜ 10 ᱦᱩᱠᱩᱢ, ᱜᱤᱨᱡᱟᱹ ᱨᱮᱭᱟᱜ ᱛᱩᱨᱩᱭ ᱦᱩᱠᱩᱢ ᱠᱚ ᱤᱥᱥᱚᱨᱟᱜ ᱦᱩᱠᱩᱢ ᱞᱮᱠᱟᱛᱮ ᱟᱵᱚ ᱫᱚ ᱪᱮᱫ ᱠᱚᱪᱚᱝ ᱵᱚ ᱠᱟᱹᱭᱮᱫ ᱠᱟᱱᱟ, ᱩᱱᱤᱭᱟᱜ ᱦᱩᱠᱩᱢ ᱞᱮᱠᱟ ᱵᱟᱵᱚ ᱥᱮᱱ ᱫᱟᱲᱮᱭᱟᱜ ᱠᱟᱱᱟ᱾ ᱚᱱᱟ ᱤᱭᱟᱹᱛᱮ ᱥᱟᱹᱨᱤᱜᱮ ᱟᱢ ᱫᱚ ᱠᱟᱹᱭ ᱟᱸᱜᱚᱪ ᱡᱟᱹᱨᱩᱲᱟᱢᱟ᱾ ᱜᱤᱨᱡᱟᱹ ᱨᱮᱭᱟᱜ ᱛᱩᱨᱩᱭ ᱦᱩᱠᱩᱢ ᱨᱮᱭᱟᱜ ᱛᱮᱥᱟᱨᱟᱜ ᱦᱩᱠᱩᱢ ᱚᱞ ᱢᱮᱱᱟᱜᱼᱟ, ᱥᱮᱨᱢᱟ ᱠᱮ ᱥᱮᱨᱢᱟ ᱠᱚᱢ ᱥᱮ ᱠᱚᱢ ᱢᱤᱫ ᱫᱷᱟᱣ ᱟᱢᱟᱜ ᱠᱟᱹᱭ ᱟᱸᱜᱚᱪ ᱢᱮ᱾ ᱠᱟᱹᱭ ᱟᱸᱜᱚᱪ ᱞᱟᱹᱜᱤᱫ ᱥᱟᱯᱲᱟᱣ᱾ ᱮᱛᱚᱦᱚᱵ ᱨᱮ ᱜᱤᱨᱡᱟᱹ ᱚᱲᱟᱜ ᱮᱢ ᱵᱚᱞᱚᱜᱼᱟ᱾ ᱜᱤᱨᱡᱟᱹ ᱮᱦᱚᱵᱚᱜ ᱞᱟᱦᱟᱨᱮ ᱟᱢ ᱫᱚ ᱜᱤᱨᱡᱟᱹ ᱚᱲᱟᱜ ᱛᱮᱢ ᱵᱚᱞᱚᱜᱼᱟ ᱟᱨ ᱟᱢᱮᱢ ᱠᱩᱥᱤᱭᱟᱜ ᱡᱟᱭᱜᱟ ᱨᱮᱢ ᱫᱩᱲᱩᱵᱚᱜᱼᱟ ᱟᱨ ᱟᱢᱟᱜ ᱢᱚᱱᱮ ᱚᱱᱛᱚᱨᱮᱢ ᱰᱩᱸᱰᱷᱟᱹᱣ ᱛᱟᱢᱟ ᱡᱮ ᱟᱢ ᱫᱚ ᱪᱮᱫ ᱠᱚᱢ ᱠᱟᱹᱭ ᱟᱠᱟᱫᱟ᱾ ᱢᱚᱱᱮ ᱚᱱᱛᱚᱨ ᱫᱚ ᱪᱮᱫ ᱞᱮᱠᱟᱢ ᱰᱩᱸᱰᱷᱟᱹᱣ ᱛᱟᱢᱟ? ᱫᱤᱥᱟᱹᱭ ᱢᱮ ᱡᱮ ᱟᱢ ᱫᱚ ᱪᱮᱫ ᱠᱚᱢ ᱵᱟᱹᱲᱤᱡ ᱟᱠᱟᱫᱟ ᱥᱮ ᱪᱮᱫ᱾ ᱯᱟᱥᱮᱡ ᱚᱠᱚᱭᱟᱜ ᱪᱮᱫ ᱪᱚᱝ ᱮᱢ ᱠᱩᱢᱵᱽᱲᱩ ᱟᱠᱟᱫ, ᱥᱮ ᱟᱢ ᱵᱚᱭᱦᱟᱢ ᱫᱟᱞ ᱟᱠᱟᱫᱮ, ᱥᱮ ᱟᱢ ᱵᱚᱭᱦᱟ ᱠᱩᱲᱤᱢ ᱫᱟᱞ ᱟᱠᱟᱫᱮ, ᱥᱮ ᱟᱛᱳ ᱨᱮᱱ ᱦᱚᱲ ᱥᱚᱸᱜᱮ ᱮᱢ ᱞᱟᱹᱲᱦᱟᱹᱭ ᱡᱷᱟᱜᱽᱲᱟ ᱟᱠᱟᱱ, ᱥᱮ ᱟᱢ ᱨᱮᱱ ᱜᱚᱜᱚ ᱵᱟᱵᱟᱢ ᱫᱩᱠ ᱚᱪᱚ ᱟᱠᱟᱫ ᱠᱤᱱ, ᱥᱮ ᱟᱢ ᱫᱚ ᱚᱠᱚᱭᱟᱜ ᱪᱮᱫ ᱡᱤᱱᱤᱥ ᱪᱚᱝ ᱮᱢ ᱠᱩᱢᱵᱽᱲᱩ ᱠᱮᱫ, ᱥᱮ ᱟᱢ ᱫᱚ ᱮᱲᱮ ᱠᱟᱛᱷᱟᱢ ᱨᱚᱲᱮᱫ ᱠᱟᱱ, ᱥᱮᱢ ᱞᱚᱴ ᱜᱷᱩᱴᱤ ᱟᱠᱟᱫ, ᱥᱮ ᱵᱤᱱᱟᱹ ᱵᱟᱹᱲᱤᱡ ᱛᱮ ᱟᱵᱮᱱ ᱡᱩᱨᱤᱯᱟᱹᱨᱤ ᱵᱮᱱ ᱫᱟᱞ ᱛᱚᱞ ᱟᱨ ᱵᱮᱱ ᱞᱟᱹᱲᱦᱟᱹᱭ ᱟᱠᱟᱱ, ᱥᱮ ᱜᱟᱱᱚᱜ ᱵᱟᱝ ᱜᱟᱱᱚᱜ, ᱡᱩᱛᱩᱜ ᱵᱟᱝ ᱡᱩᱛᱩᱜ ᱟᱜ ᱠᱚᱢ ᱠᱟᱹᱢᱤ ᱟᱠᱟᱫᱟ, ᱱᱚᱝᱠᱟ ᱛᱤᱱᱟᱹᱜ ᱪᱚᱝ ᱢᱮᱱᱟᱜ, ᱚᱠᱟ ᱫᱚ ᱟᱢ ᱫᱤᱥᱟᱹᱭᱮᱫ ᱠᱟᱱ ᱟᱨ ᱵᱟᱢ ᱫᱤᱥᱟᱹᱭᱮᱫ ᱠᱟᱱ, ᱥᱟᱱᱟᱢᱟᱜ ᱞᱟᱹᱜᱤᱫ ᱠᱟᱥᱛᱟᱜ ᱢᱮ ᱟᱨ ᱥᱟᱱᱟᱢᱟᱜ ᱫᱚ ᱫᱤᱥᱟᱹᱭ ᱛᱟᱢ᱾ ᱤᱱᱟᱹ ᱠᱟᱛᱮ ᱱᱟᱭᱠᱮ ᱵᱟᱵᱟ ᱟᱡ ᱢᱚᱛᱚ ᱨᱮᱭ ᱫᱩᱲᱩᱵ ᱟᱠᱟᱱ ᱚᱸᱰᱮᱢ ᱥᱮᱱᱚᱜᱼᱟ᱾ ᱥᱮᱱ ᱥᱩᱨ ᱠᱟᱛᱮ ᱱᱟᱭᱠᱮ ᱵᱟᱵᱟ ᱥᱟᱢᱟᱝ ᱨᱮ ᱤᱠᱷᱲᱩᱢᱚᱜ ᱢᱮ ᱟᱨ ᱠᱩᱨᱩᱥ ᱨᱮᱭᱟᱜ ᱪᱤᱱᱦᱟᱹ ᱵᱮᱱᱟᱣ ᱢᱮ ᱟᱨ ᱟᱢᱮᱢ ᱠᱟᱹᱭ ᱟᱠᱟᱫ ᱥᱟᱱᱟᱢᱟᱜ ᱫᱚ ᱥᱟᱯᱷᱟ ᱛᱮ ᱞᱟᱹᱭ ᱟᱭ ᱢᱮ᱾ ᱚᱠᱟ ᱠᱚᱢ ᱫᱤᱥᱟᱹᱭᱮᱫ ᱠᱟᱱ ᱚᱱᱟ ᱦᱚᱸ ᱞᱟᱹᱭ ᱟᱭ ᱢᱮ ᱟᱨ ᱚᱠᱟ ᱵᱟᱢ ᱫᱤᱥᱟᱹᱭᱮᱫ ᱠᱟᱱ ᱚᱱᱟ ᱦᱚᱸ ᱞᱟᱹᱭ ᱟᱭ ᱢᱮ᱾ ᱱᱟᱭᱠᱮ ᱴᱷᱮᱱ ᱥᱟᱱᱟᱢᱟᱢ ᱞᱟᱹᱭ ᱪᱟᱵᱟᱭᱟ᱾ ᱤᱱᱟᱹ ᱠᱟᱛᱮ ᱱᱟᱭᱠᱮ ᱚᱠᱟ ᱠᱩᱲᱟᱹᱭ ᱟᱢᱮ ᱮᱢᱟᱢ, ᱚᱱᱟ ᱞᱮᱠᱟ ᱞᱮᱠᱟᱭ ᱢᱮ᱾ ᱟᱢᱟᱜ ᱡᱟᱭᱜᱟ ᱨᱮ ᱦᱮᱡ ᱠᱟᱛᱮ ᱫᱩᱲᱩᱵᱚᱜ ᱢᱮ ᱟᱨ ᱱᱟᱭᱠᱮ ᱵᱟᱵᱟ ᱚᱠᱟ ᱠᱩᱲᱟᱹᱭᱮ ᱮᱢ ᱠᱟᱜ ᱢᱮ, ᱚᱱᱟ ᱥᱟᱱᱟᱢᱟᱜ ᱫᱚ ᱯᱩᱨᱟᱹᱣ ᱢᱮ᱾ ᱛᱚᱵᱮ ᱟᱹᱱᱤᱡ ᱜᱮ ᱟᱢᱟᱜ ᱠᱟᱹᱭ ᱫᱚ ᱤᱠᱟᱹᱜ ᱛᱟᱢᱟ᱾ ᱤᱧ ᱟᱥᱚᱜ ᱠᱟᱱᱟ ᱟᱯᱮ ᱢᱚᱡᱽ ᱛᱮᱧ ᱵᱩᱡᱷᱟᱹᱣ ᱦᱚᱪᱚ ᱠᱮᱫ ᱯᱮᱭᱟ ᱟᱨ ᱥᱟᱱᱟᱢ ᱠᱚ ᱠᱟᱹᱭ ᱟᱸᱜᱚᱪ ᱛᱟᱵᱚᱱ ᱯᱮ᱾ ᱱᱤᱭᱟᱹ ᱜᱩᱰ ᱯᱷᱨᱟᱭᱰᱮ ᱢᱟᱱᱮ ᱯᱟᱥᱠᱟ ᱚᱠᱛᱮ ᱨᱮ ᱟᱵᱚ ᱫᱚ ᱠᱟᱹᱭ ᱵᱚ ᱟᱸᱜᱚᱪ ᱞᱮᱠᱷᱟᱱ ᱟᱵᱚᱣᱟᱜ ᱠᱟᱹᱭ ᱨᱮᱭᱟᱜ ᱵᱚᱡᱷᱟ ᱫᱚ ᱨᱟᱣᱟᱞᱚᱜ ᱛᱟᱵᱚᱱᱟ ᱟᱨ ᱤᱥᱥᱚᱨ ᱫᱚ ᱟᱵᱚᱭ ᱤᱠᱟᱹ ᱠᱟᱵᱚᱱᱟ᱾